ᱜᱟᱛᱮ ᱠᱚ, ᱱᱚᱜᱼᱚᱭ ᱧᱮᱞ ᱯᱮ, ᱱᱟᱨᱠᱮᱞ ᱨᱮᱱᱟᱜ ᱰᱩᱸᱵᱩᱜ᱾ ᱱᱟᱨᱠᱮᱞ ᱨᱮᱱᱟᱜ ᱰᱩᱸᱵᱩᱜ ᱵᱮᱱᱟᱣ ᱞᱟᱹᱜᱤᱫ ᱚᱠᱟ ᱞᱮᱠᱟ ᱵᱮᱱᱟᱣ ᱦᱩᱭᱩᱜᱼᱟ, ᱚᱱᱟ ᱯᱨᱚᱥᱮᱥ ᱤᱧ ᱫᱮᱠᱷᱟᱣ ᱟᱯᱮᱭᱟ᱾ ᱛᱚ ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱠᱤᱪᱮᱱ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱢᱤᱱᱟᱹᱧᱟ᱾ ᱱᱚᱜᱼᱚᱭ ᱧᱮᱞ ᱯᱮ, ᱱᱟᱨᱠᱮᱞ ᱨᱮᱱᱟᱜ ᱰᱩᱸᱵᱩᱜ ᱵᱷᱤᱛᱤᱨ ᱨᱮ ᱛᱤᱱᱟᱹᱜ ᱪᱚᱨᱚᱠ ᱤᱥᱤᱱ ᱟᱠᱟᱱᱟ᱾ ᱛᱚᱵᱮ ᱫᱮᱞᱟ ᱵᱚᱱ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱜᱟᱛᱮ ᱠᱚ, ᱱᱟᱨᱠᱮᱞ ᱨᱮᱱᱟᱜ ᱰᱩᱸᱵᱩᱜ ᱵᱮᱱᱟᱣ ᱞᱟᱹᱜᱤᱫ ᱱᱚᱰᱮ ᱧᱮᱞ ᱯᱮ, ᱱᱟᱨᱠᱮᱞ ᱠᱷᱩᱨᱟᱹ ᱠᱟᱛᱮᱧ ᱫᱚᱦᱚ ᱟᱠᱟᱫᱟ ᱟᱨ ᱵᱟᱨᱭᱟ ᱜᱟᱱ ᱵᱟᱫᱟᱢᱤᱧ ᱦᱟᱛᱟᱣ ᱟᱠᱟᱫᱟ ᱟᱨ ᱢᱩᱜᱽ ᱫᱟᱹᱞ ᱤᱧ ᱦᱟᱛᱟᱣ ᱟᱠᱟᱫᱟ᱾ ᱡᱚᱵᱮ ᱠᱟᱛᱮ ᱪᱷᱟᱠᱟᱣ ᱠᱟᱛᱮ ᱫᱚᱦᱚ ᱦᱩᱭ ᱞᱮᱱᱟ᱾ ᱛᱚ ᱱᱚᱜᱼᱚᱭ ᱜᱚᱡᱟ ᱦᱚᱸ ᱯᱷᱩᱴᱟᱹᱣ ᱩᱛᱟᱹᱨ ᱟᱠᱟᱱᱟ᱾ ᱱᱚᱣᱟ ᱯᱩᱭᱞᱩ ᱜᱷᱤ ᱮᱢ ᱠᱟᱛᱮ ᱤᱧ ᱯᱷᱨᱟᱭ ᱠᱟᱛᱮ ᱠᱟᱹᱴᱤᱡ ᱤᱧ ᱫᱮᱠᱷᱟᱣ ᱟᱵᱚᱱᱟ ᱚᱠᱟ ᱞᱮᱠᱟᱧ ᱯᱷᱨᱟᱭᱟ, ᱱᱚᱣᱟ ᱨᱮᱱᱟᱜ ᱢᱚᱥᱞᱟ ᱚᱠᱟ ᱞᱮᱠᱟ ᱵᱮᱱᱟᱣ ᱦᱩᱭᱩᱜᱼᱟ, ᱱᱚᱣᱟ ᱯᱩᱭᱞᱩᱧ ᱫᱮᱠᱷᱟᱣ ᱟᱵᱚᱱᱟ᱾ ᱯᱩᱭᱞᱩ ᱜᱮᱥ ᱵᱚᱱ ᱫᱷᱚᱨᱟᱣᱟ᱾ ᱱᱤᱭᱟᱹ ᱛᱟᱭᱱᱚᱢ ᱠᱚᱲᱦᱟᱧ ᱪᱚᱸᱫᱟᱭᱟ᱾ ᱠᱚᱲᱦᱟ ᱞᱚᱞᱚ ᱟᱠᱟᱱᱟ᱾ ᱱᱤᱭᱟᱹ ᱨᱮ ᱱᱤᱛᱚᱜ ᱜᱷᱤ ᱵᱚᱱ ᱮᱢᱟ᱾ ᱨᱟᱵᱟᱝ ᱫᱤᱱ ᱜᱷᱤ ᱯᱩᱨᱟᱹ ᱯᱩᱴᱷᱟᱹᱲ ᱩᱛᱟᱹᱨ ᱟᱠᱟᱱᱟ᱾ ᱛᱮᱡᱽ ᱯᱟᱛᱟᱧ ᱮᱢᱟ᱾ ᱱᱤᱭᱟᱹ ᱛᱟᱭᱱᱚᱢ ᱪᱚᱴᱵᱩᱲᱤᱧ ᱮᱢᱟ᱾ ᱧᱮᱞ ᱯᱮ, ᱜᱩᱲ ᱜᱚᱞᱟᱣ ᱟᱠᱟᱱᱟ᱾ ᱱᱤᱭᱟᱹ ᱨᱮ ᱱᱤᱛᱚᱜ ᱱᱚᱣᱟ ᱱᱟᱨᱠᱮᱞ ᱢᱩᱜᱽ ᱟᱨ ᱵᱟᱫᱟᱢ ᱵᱚ ᱮᱢᱟ᱾ ᱧᱮᱞ ᱯᱮ, ᱠᱟᱹᱡ ᱤᱧ ᱵᱷᱟᱡᱟ ᱧᱚᱜ ᱟᱠᱟᱫᱟ᱾ ᱱᱤᱭᱟᱹ ᱨᱮ ᱠᱟᱹᱴᱤᱡ ᱵᱩᱞᱩᱝ ᱵᱚᱱ ᱮᱢᱟᱜᱼᱟ᱾ 1 ᱪᱟᱢᱚᱪ ᱨᱮᱱᱟᱜ ᱦᱟᱯ ᱪᱟᱢᱚᱪ᱾ ᱟᱨ ᱠᱟᱹᱴᱤᱡ ᱮᱞᱟᱭᱪᱤ ᱯᱟᱣᱰᱟᱨ᱾ ᱮᱞᱟᱭᱪᱤ ᱯᱟᱣᱰᱟᱨ ᱮᱢ ᱞᱮᱠᱷᱟᱱ ᱴᱮᱥᱴ ᱴᱟᱜ ᱵᱷᱟᱜᱮ ᱦᱤᱡᱩᱜᱼᱟ, ᱚᱱᱟ ᱠᱷᱟᱹᱛᱤᱨ᱾ ᱧᱮᱞ ᱯᱮ, ᱤᱧᱟᱹᱜ ᱢᱚᱥᱞᱟ ᱵᱮᱱᱟᱣ ᱦᱩᱭ ᱟᱠᱟᱱᱟ᱾ ᱱᱤᱭᱟᱹ ᱛᱟᱭᱱᱚᱢ ᱯᱨᱚᱥᱮᱥ ᱤᱧ ᱫᱮᱠᱷᱟᱣ ᱟᱵᱚᱱᱟ᱾ ᱱᱤᱛᱚᱜ ᱱᱚᱣᱟ ᱟᱬᱜᱚ ᱠᱟᱛᱮ ᱵᱚᱱ ᱠᱟᱹᱴᱤᱡ ᱵᱚᱱ ᱨᱟᱲᱮᱡ ᱦᱚᱪᱚᱭᱟ᱾ ᱢᱤᱫᱴᱟᱝ ᱜᱟᱢᱞᱟ ᱨᱮ ᱦᱚᱞᱚᱝ ᱤᱧ ᱦᱟᱛᱟᱣ ᱠᱟᱫᱟ, ᱠᱟᱹᱴᱤᱡ ᱤᱧ ᱵᱩᱞᱩᱝ ᱧᱚᱜᱟᱜᱼᱟ᱾ ᱱᱤᱭᱟᱹ ᱛᱟᱭᱱᱚᱢ ᱦᱟᱞᱠᱟ ᱩᱥᱩᱢ ᱩᱥᱩᱢ ᱞᱚᱞᱚ ᱫᱟᱜ ᱤᱧ ᱫᱩᱞᱟᱜᱼᱟ᱾ ᱫᱩᱞ ᱠᱟᱛᱮ ᱱᱚᱣᱟᱧ ᱢᱟᱠᱷᱟᱣᱟ᱾ ᱧᱮᱞ ᱯᱮ ᱜᱟᱛᱮ ᱠᱚ, ᱦᱚᱞᱚᱝ ᱤᱧ ᱢᱟᱠᱷᱟᱣ ᱯᱩᱨᱟᱹᱣ ᱠᱟᱫᱟ᱾ ᱱᱚᱜᱼᱚᱭ ᱧᱮᱞ ᱯᱮ, ᱵᱮᱥᱤ ᱦᱚᱸ ᱵᱟᱝ ᱱᱚᱨᱚᱢᱟ ᱟᱨ ᱵᱮᱥᱤ ᱦᱚᱸ ᱵᱟᱝ ᱜᱟᱲᱦᱚ ᱟᱠᱟᱱᱟ, ᱢᱤᱰᱤᱭᱟᱢ ᱨᱮᱱᱟᱜ ᱢᱮᱱᱟᱜᱼᱟ᱾ ᱱᱤᱭᱟᱹ ᱛᱟᱭᱱᱚᱢ ᱚᱠᱟ ᱞᱮᱠᱟ ᱚᱱᱮ ᱢᱚᱥᱞᱟ ᱠᱚ ᱡᱮᱧ ᱵᱮᱱᱟᱣ ᱞᱮᱜᱼᱟ, ᱱᱚᱜᱼᱚᱭ ᱱᱚᱣᱟ ᱰᱩᱢᱵᱩᱜ ᱵᱷᱤᱛᱤᱨ ᱨᱮ ᱚᱠᱟ ᱞᱮᱠᱟᱧ ᱥᱟᱢᱵᱟᱣᱟ, ᱚᱱᱟ ᱟᱯᱮᱧ ᱫᱮᱠᱷᱟᱣ ᱟᱵᱚᱱᱟ᱾ ᱜᱩᱞᱤ ᱜᱩᱞᱤᱧ ᱵᱮᱱᱟᱣᱟ, ᱚᱱᱮ ᱚᱱᱠᱟ ᱠᱟᱹᱡ ᱠᱟᱹᱡ ᱵᱷᱟᱜᱽ᱾ ᱱᱤᱭᱟᱹ ᱛᱟᱭᱱᱚᱢ ᱱᱚᱜᱼᱚᱭ ᱱᱚᱣᱟ ᱯᱷᱨᱮᱢ ᱯᱮ ᱧᱮᱞ ᱧᱟᱢᱮᱫ ᱫᱚ, ᱱᱚᱣᱟ ᱯᱷᱨᱮᱢ ᱨᱮᱜᱮ ᱦᱟᱸᱜ ᱰᱩᱸᱵᱩᱜ ᱤᱧ ᱵᱮᱱᱟᱣᱟ᱾ ᱚᱠᱟ ᱞᱮᱠᱟᱧ ᱵᱮᱱᱟᱣᱟ ᱤᱧ ᱫᱮᱠᱷᱟᱣ ᱟᱵᱚᱱᱟ᱾ ᱯᱩᱭᱞᱩ ᱦᱚᱸ ᱱᱚᱝᱠᱟ ᱜᱚᱲᱟ ᱯᱮ ᱵᱮᱱᱟᱣᱟ, ᱛᱟᱨᱯᱚᱨᱮ ᱱᱚᱝᱠᱟ ᱛᱟᱞᱟᱨᱮ ᱠᱟᱹᱴᱤᱡ ᱯᱮ ᱚᱛᱟ ᱧᱚᱜᱟᱜᱼᱟ᱾ ᱚᱛᱟ ᱛᱟᱭᱱᱚᱢ ᱚᱱᱟ ᱢᱚᱥᱞᱟ ᱵᱷᱤᱛᱤᱨ ᱨᱤᱧ ᱥᱟᱢᱵᱟᱣᱟ, ᱱᱚᱜᱼᱚ ᱱᱚᱝᱠᱟ᱾ ᱱᱤᱭᱟᱹ ᱢᱚᱥᱞᱟ ᱥᱟᱢᱵᱟᱣ ᱛᱟᱭᱱᱚᱢ ᱱᱚᱜᱼᱚ ᱱᱚᱝᱠᱟ ᱯᱮ ᱞᱟᱹᱴᱩᱢᱟ᱾ ᱱᱚᱝᱠᱟ ᱞᱟᱹᱴᱩᱢ ᱛᱟᱭᱱᱚᱢ ᱱᱚᱜᱼᱚᱭ ᱡᱮ ᱱᱚᱜᱼᱚ ᱱᱟ ᱯᱷᱨᱮᱢ ᱯᱮ ᱧᱮᱞ ᱧᱟᱢ ᱮᱫᱟ, ᱱᱚᱣᱟ ᱨᱮ ᱱᱚᱣᱟᱧ ᱫᱚᱦᱚᱭᱟ᱾ ᱫᱚᱦᱚ ᱛᱟᱭᱱᱚᱢ ᱱᱚᱝᱠᱟᱧ ᱚᱛᱟᱜᱼᱟ᱾ ᱨᱟᱲᱟ ᱠᱟᱛᱮ ᱧᱮᱞ ᱯᱮ, ᱛᱤᱱᱟᱹᱜ ᱪᱚᱨᱚᱠ ᱰᱩᱸᱵᱩᱜ ᱵᱮᱱᱟᱜ ᱠᱟᱱᱟ, ᱧᱮᱞ ᱯᱮ᱾ ᱱᱚᱜᱼᱚᱭ ᱱᱚᱝᱠᱟ ᱜᱮ ᱡᱷᱚᱛᱚᱧ ᱵᱮᱱᱟᱣ ᱯᱩᱨᱟᱹᱣᱟ᱾ ᱱᱚᱜᱼᱚᱭ ᱧᱮᱞ ᱯᱮ, ᱡᱷᱚᱛᱚᱧ ᱵᱮᱱᱟᱣ ᱯᱩᱨᱟᱹᱣ ᱠᱟᱫᱟ᱾ ᱱᱤᱛᱚᱜ ᱢᱤᱫᱴᱟᱝ ᱨᱟᱭᱤᱥ ᱠᱩᱠᱟᱨ ᱨᱮ ᱛᱤᱠᱤᱭᱟ᱾ ᱚᱠᱟ ᱞᱮᱠᱟᱧ ᱰᱩᱸᱵᱩᱜ ᱤᱧ ᱵᱮᱱᱟᱣ ᱤᱧ ᱫᱮᱠᱷᱟᱣ ᱟᱵᱚᱱᱟ᱾ ᱱᱚᱜᱼᱚᱭ ᱧᱮᱞ ᱯᱮ, ᱨᱟᱭᱤᱥ ᱠᱩᱠᱟᱨ ᱨᱮ ᱫᱟᱜ ᱤᱧ ᱪᱚᱸᱫᱟ ᱞᱮᱫᱟ, ᱯᱩᱨᱟᱹ ᱦᱮᱰᱮᱡᱚᱜ ᱠᱟᱱᱟ᱾ ᱱᱤᱛᱚᱜ ᱢᱤᱫᱴᱟᱝ ᱵᱷᱩᱜᱟᱹ ᱵᱷᱩᱜᱟᱹᱜᱟᱜ ᱪᱟᱞᱟ ᱱᱚᱣᱟ ᱪᱮᱛᱟᱱ ᱨᱤᱧ ᱫᱚᱦᱚᱭᱟ᱾ ᱱᱤᱭᱟᱹ ᱛᱟᱭᱱᱚᱢ ᱱᱚᱜᱼᱚᱭ ᱰᱩᱸᱵᱩᱜ ᱡᱤᱧ ᱵᱮᱱᱟᱣ ᱞᱮᱫ ᱫᱚ, ᱱᱚᱣᱟ ᱢᱤᱢᱤᱫᱴᱤᱡ ᱛᱮ ᱱᱚᱣᱟ ᱪᱮᱛᱟᱱ ᱨᱤᱧ ᱫᱚᱦᱚᱭᱟ᱾ ᱧᱮᱞ ᱯᱮ, ᱡᱷᱚᱛᱚ ᱱᱚᱣᱟ ᱨᱤᱧ ᱫᱚᱦᱚ ᱯᱩᱨᱟᱹᱣ ᱠᱟᱫᱟ᱾ ᱱᱤᱛᱚᱜ ᱢᱤᱫᱴᱟᱝ ᱰᱷᱟᱠᱚᱱ ᱮᱢ ᱠᱟᱛᱮ ᱵᱚᱱ ᱦᱟᱹᱨᱩᱵ ᱠᱟᱛᱮ ᱵᱚᱱ ᱛᱤᱠᱤᱭᱟ ᱢᱤᱱᱤᱢᱟᱢ 1 ᱜᱷᱚᱱᱴᱟ᱾ 1 ᱜᱷᱚᱱᱴᱟ ᱯᱚᱨᱮᱧ ᱫᱮᱠᱷᱟᱣ ᱟᱵᱚᱱᱟ᱾ ᱜᱟᱛᱮ ᱠᱚ, 1 ᱜᱷᱚᱱᱴᱟ ᱦᱩᱭ ᱠᱟᱱᱟ᱾ ᱠᱟᱹᱴᱤᱡ ᱚᱴᱟᱜ ᱠᱟᱛᱮ ᱵᱚᱱ ᱧᱮᱞᱟ ᱚᱠᱟ ᱞᱮᱠᱟ ᱰᱩᱸᱵᱩᱜ ᱦᱩᱭ ᱠᱟᱱᱟ᱾ ᱧᱮᱞ ᱯᱮ, ᱛᱤᱱᱟᱹᱜ ᱪᱚᱨᱚᱠ ᱰᱩᱸᱵᱩᱜ ᱦᱩᱭ ᱠᱟᱱᱟ᱾ ᱯᱩᱨᱟᱹ ᱜᱚᱴᱟ ᱜᱮ ᱤᱥᱤᱱ ᱟᱠᱟᱱᱟ᱾ ᱨᱟᱲᱮᱡ ᱞᱮᱱᱜᱮ, ᱛᱟᱨᱯᱚᱨᱮᱧ ᱫᱮᱠᱷᱟᱣ ᱟᱵᱚᱱᱟ᱾ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱠᱤᱪᱮᱱ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱛᱚ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾